ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ 11 year Tri-City Football Tournament organized by ᱠᱟᱱᱴᱟᱥᱚᱞᱟ᱾ ᱡᱟᱦᱟᱸ ᱠᱚ ᱱᱩᱠᱩ ᱦᱚᱸ ᱟᱹᱰᱤ ᱡᱟᱣ ᱥᱮᱨᱢᱟ ᱞᱮᱠᱟᱜᱮ ᱱᱮᱥ ᱦᱚᱸ ᱱᱟᱜ ᱟᱹᱰᱤ ᱱᱟᱯᱟᱭ ᱯᱷᱩᱴᱵᱚᱞ ᱨᱮᱱᱟᱜ ᱠᱚ ᱮᱱᱮᱡ ᱦᱚᱪᱚᱭᱮᱫ ᱠᱚᱣᱟ᱾ ᱛᱚ ᱜᱟᱛᱮ ᱠᱚ, ᱱᱚᱣᱟ ᱠᱟᱱᱴᱟᱥᱚᱞᱟ ᱨᱮ ᱡᱟᱦᱟᱱᱟᱜ ᱯᱨᱟᱭᱤᱡᱽ ᱠᱚ ᱫᱚᱦᱚ ᱟᱠᱟᱫᱼᱟ, ᱚᱱᱟ ᱠᱚᱦᱚᱸ ᱱᱟᱜ ᱤᱧ ᱞᱟᱹᱭ ᱥᱟᱰᱮ ᱟᱵᱚᱱᱟ᱾ ᱯᱨᱟᱭᱤᱡᱽ ᱫᱚᱠᱚ ᱫᱚᱦᱚ ᱟᱠᱟᱫᱼᱟ ᱯᱷᱟᱥᱴ ᱠᱷᱟᱹᱥᱤ ᱯᱞᱟᱥ 3000 ᱯᱞᱟᱥ ᱴᱨᱚᱯᱷᱤ, ᱥᱮᱠᱮᱱᱰ ᱠᱷᱟᱹᱥᱤ ᱯᱞᱟᱥ 2000 ᱯᱞᱟᱥ ᱴᱨᱚᱯᱷᱤ, ᱛᱷᱟᱨᱰ ᱠᱷᱟᱹᱥᱤ ᱯᱞᱟᱥ 1000 ᱯᱞᱟᱥ ᱴᱨᱚᱯᱷᱤ, ᱯᱷᱳᱨᱛᱷ ᱠᱷᱟᱹᱥᱤ ᱯᱞᱟᱥ 1000 ᱯᱞᱟᱥ ᱴᱨᱚᱯᱷᱤ᱾ ᱱᱚᱜᱼᱚ ᱱᱚᱝᱠᱟ ᱪᱟᱨᱴᱤ ᱫᱷᱟᱹᱨᱤᱡ ᱯᱨᱟᱭᱤᱡᱽ ᱟᱹᱰᱤ ᱱᱟᱯᱟᱭ ᱱᱟᱯᱟᱭᱟᱜ ᱠᱚ ᱫᱚᱦᱚ ᱟᱠᱟᱫᱼᱟ᱾ ᱛᱚ ᱜᱟᱛᱮ ᱠᱚ, ᱫᱮᱞᱟ ᱵᱚᱱ ᱱᱤᱛᱚᱜ ᱫᱚ ᱱᱟᱜ ᱵᱚᱞ ᱮᱱᱮᱡ ᱜᱚᱰᱟ ᱜᱮ ᱱᱟᱜ ᱤᱧ ᱫᱮᱠᱷᱟᱣ ᱟᱵᱚᱱᱟ, ᱟᱨ ᱚᱠᱚᱭ ᱚᱠᱚᱭ ᱱᱟᱜ ᱠᱚ ᱮᱱᱮᱡ ᱧᱟᱯᱟᱢ ᱠᱟᱱᱟ, ᱚᱱᱟ ᱵᱞᱚᱜ ᱵᱷᱤᱰᱤᱭᱳ ᱜᱮ ᱱᱟᱜ ᱤᱧ ᱫᱮᱠᱷᱟᱣᱟ᱾ ᱜᱟᱛᱮ ᱠᱚ, ᱱᱚᱣᱟ ᱠᱟᱱᱴᱟᱥᱚᱞᱟ ᱨᱮ ᱡᱟᱦᱟᱸ ᱱᱤᱛᱚᱜ ᱱᱟᱜ ᱮ ᱜᱨᱩᱯ ᱨᱮᱭᱟᱜ ᱯᱷᱟᱥᱴ ᱰᱮ ᱨᱮᱱᱟᱜ ᱡᱟᱦᱟᱸ ᱠᱚ ᱮᱱᱮᱡ ᱠᱟᱱᱟ, ᱱᱚᱣᱟ ᱨᱮᱫᱚ ᱮᱱᱮᱡ ᱧᱟᱯᱟᱢ ᱟᱠᱟᱱᱟ ᱠᱤᱱ ᱥᱤᱵᱽᱱᱟᱛᱷ ᱵᱷᱟᱨᱥᱮᱥ ᱰᱩᱢᱵᱩᱨᱰᱤᱦᱟᱹ᱾ ᱛᱚ ᱱᱩᱠᱤᱱᱟᱜ ᱮᱱᱮᱡ ᱫᱚ ᱟᱹᱰᱤ ᱱᱟᱯᱟᱭ ᱟᱨ ᱟᱹᱰᱤ ᱪᱮᱨᱦᱟ᱾ ᱛᱚ ᱫᱮᱞᱟ ᱵᱚᱱ ᱱᱩᱠᱤᱱᱟᱜ ᱮᱱᱮᱡ ᱜᱮ ᱱᱟᱜ ᱤᱧ ᱫᱮᱠᱷᱟᱣ ᱟᱵᱚᱱ ᱠᱟᱱᱟ᱾ ᱥᱤᱵᱽᱱᱟᱛᱷ ᱵᱚᱱᱟᱢ ᱰᱩᱢᱵᱩᱨᱰᱤᱦᱟᱹ ᱵᱷᱤᱛᱨᱤ ᱨᱮ ᱰᱩᱢᱵᱩᱨᱰᱤᱦᱟᱹ ᱠᱚᱲᱟ ᱠᱚᱫᱚ ᱵᱟᱫᱷᱟ ᱢᱩᱨᱩ ᱯᱟᱦᱴᱟ ᱨᱮ ᱢᱮᱱᱟᱜ ᱟᱠᱟᱫ ᱠᱚᱣᱟ ᱟᱨ ᱥᱤᱵᱽᱱᱟᱛᱷ ᱠᱚᱲᱟ ᱠᱚᱫᱚ ᱜᱚᱰᱟ ᱨᱮᱱᱟᱜ ᱥᱩᱠᱨᱤ ᱵᱩᱨᱩ ᱯᱟᱦᱴᱟ ᱨᱮ ᱢᱮᱱᱟᱜ ᱟᱠᱟᱫ ᱠᱚᱣᱟ᱾ ᱱᱤᱛᱚᱜ ᱵᱟᱦᱨᱮ ᱵᱚᱞ ᱠᱚ ᱪᱟᱯᱟᱫᱮᱜᱼᱟ ᱠᱚ ᱰᱩᱢᱵᱩᱨᱰᱤᱦᱟᱹ ᱠᱚᱲᱟ ᱠᱚ᱾ ᱚᱱᱠᱟᱜᱮ ᱡᱚᱴᱟ ᱠᱚᱲᱟ ᱯᱟᱥ ᱮᱢ ᱞᱟᱹᱜᱤᱫ ᱨᱤᱠᱟᱹ ᱞᱮᱫᱟᱭ ᱛᱟᱦᱮᱸᱫ, ᱠᱤᱱᱛᱩ ᱚᱱᱟ ᱵᱚᱞ ᱫᱚ ᱵᱟᱦᱨᱮ ᱵᱚᱞ ᱠᱟᱱᱟ, ᱵᱟᱦᱨᱮ ᱵᱚᱞ ᱱᱤᱛᱚᱜ ᱠᱚ ᱪᱟᱯᱟᱫᱟ ᱠᱚ ᱰᱩᱢᱵᱩᱰᱤᱭᱟᱹ᱾ ᱚᱱᱠᱟᱜᱮ ᱡᱚᱴᱟ ᱠᱚᱲᱟ ᱯᱟᱥ ᱮᱢ ᱞᱟᱹᱜᱤᱫ ᱮ ᱨᱤᱠᱟᱹ ᱞᱮᱫᱼᱟ, ᱠᱤᱱᱛᱩ ᱱᱤᱛᱚᱜ ᱫᱷᱟᱹᱵᱤᱡ ᱛᱮ ᱰᱩᱢᱵᱩᱰᱤᱭᱟᱹ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱱᱤᱛᱚᱜ ᱫᱷᱟᱹᱵᱤᱡ ᱛᱮ ᱰᱩᱢᱵᱩᱰᱤᱭᱟᱹ ᱠᱚᱲᱟ ᱡᱟᱸᱜᱟ ᱨᱮᱜᱮ ᱵᱚᱞ, ᱠᱤᱱᱛᱩ ᱚᱱᱟ ᱫᱟᱨᱟᱢ ᱨᱩᱣᱟᱹᱲ ᱟᱠᱟᱫᱼᱟᱭ ᱥᱤᱵᱱᱟᱛᱷ ᱠᱚᱲᱟ᱾ ᱚᱱᱠᱟᱜᱮ ᱱᱤᱛᱚᱜ ᱫᱷᱟᱹᱵᱤᱡ ᱥᱤᱵᱱᱟᱛᱷ ᱠᱚᱲᱟ ᱦᱟᱜ ᱡᱟᱸᱜᱟ ᱨᱮ ᱵᱚᱞ, ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱱᱤᱛᱚᱜ ᱫᱷᱟᱹᱵᱤᱡ ᱛᱮ ᱥᱤᱵᱱᱟᱛᱷ ᱠᱚᱲᱟ ᱦᱟᱜ ᱡᱟᱸᱜᱟ ᱨᱮ ᱵᱚᱞ, ᱚᱱᱠᱟᱜᱮ ᱡᱚᱴᱟ ᱠᱚᱲᱟ ᱯᱟᱥ, ᱠᱤᱱᱛᱩ ᱚᱱᱟ ᱵᱚᱞ ᱫᱚ ᱮᱲᱮ ᱦᱚᱪᱚ ᱟᱠᱟᱱᱟ ᱰᱩᱢᱵᱩᱰᱤᱭᱟᱹ ᱠᱚᱲᱟ ᱴᱷᱮᱱ ᱠᱷᱚᱱᱟᱜ, ᱟᱨᱦᱚᱸ ᱨᱩᱣᱟᱹᱲ ᱟᱠᱟᱫᱟ ᱥᱤᱵᱱᱟᱛᱷ ᱠᱚᱲᱟ᱾ ᱱᱤᱛᱚᱜ ᱫᱷᱟᱹᱵᱤᱡ ᱛᱮ ᱥᱤᱵᱱᱟᱛᱷ ᱠᱚᱲᱟ ᱦᱟᱜ ᱡᱟᱸᱜᱟ ᱨᱮ ᱵᱚᱞ, ᱚᱱᱠᱟᱜᱮ ᱡᱚᱴᱟ ᱠᱚᱲᱟ ᱯᱟᱥ ᱮᱢ ᱟᱠᱟᱫ ᱛᱟᱦᱮᱸᱫ, ᱠᱤᱱᱛᱩ ᱱᱤᱛᱚᱜ ᱫᱷᱟᱹᱵᱤᱡ ᱛᱮ ᱰᱩᱢᱵᱩᱰᱤᱭᱟᱹ ᱠᱚᱲᱟ ᱦᱟᱜ ᱡᱟᱸᱜᱟ ᱨᱮ ᱵᱚᱞ, ᱚᱱᱠᱟᱜᱮ ᱡᱚᱴᱟ ᱠᱚᱲᱟ ᱯᱟᱥ ᱮᱢ ᱞᱟᱹᱜᱤᱫ ᱨᱤᱠᱟᱹ ᱟᱠᱟᱫᱼᱟᱭ᱾ ᱱᱤᱛᱚᱜ ᱫᱷᱟᱹᱵᱤᱡ ᱛᱮ ᱡᱚᱴᱟ ᱠᱚᱲᱟ ᱯᱟᱥ, ᱱᱤᱛᱚᱜ ᱫᱷᱟᱹᱵᱤᱡ ᱛᱮ ᱥᱩᱴᱤᱝ ᱞᱟᱭ, ᱠᱤᱱᱛᱩ ᱜᱚᱞᱤ ᱯᱟᱥ ᱛᱮ ᱚᱱᱟ ᱵᱚᱞ ᱫᱚ ᱵᱟᱦᱨᱮ ᱵᱚᱞᱚ ᱟᱠᱟᱱᱟ᱾ ᱱᱤᱛᱚᱜ ᱵᱟᱦᱨᱮ ᱵᱚᱞ ᱠᱚ ᱥᱩᱴᱤᱝ ᱟᱠᱚ ᱥᱤᱵᱱᱟᱛᱷ᱾ ᱚᱱᱠᱟᱜᱮ ᱥᱩᱴᱤᱝ ᱞᱟᱭ ᱜᱚᱞ ᱯᱳᱥᱴ ᱨᱮ, ᱠᱤᱱᱛᱩ ᱚᱱᱟ ᱵᱚᱞ ᱫᱚ ᱵᱟᱦᱨᱮ ᱜᱚᱫ ᱟᱠᱟᱱᱟ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱱᱤᱛᱚᱜ ᱫᱷᱟᱹᱵᱤᱡ ᱥᱤᱵᱱᱟᱛᱷ ᱠᱚᱲᱟ ᱦᱟᱜ ᱡᱟᱸᱜᱟ ᱨᱮ ᱵᱚᱞ, ᱚᱱᱠᱟ ᱡᱚᱴᱟ ᱠᱚᱲᱟ ᱯᱟᱥ ᱮᱢ ᱟᱠᱟᱫᱟ᱾ ᱱᱤᱛᱚᱜ ᱫᱷᱟᱹᱵᱤᱡ ᱥᱤᱵᱱᱟᱛᱷ ᱠᱚᱲᱟ ᱦᱟᱜ ᱡᱟᱸᱜᱟ ᱨᱮ ᱵᱚᱞ, ᱚᱱᱠᱟᱜᱮ ᱡᱚᱴᱟ ᱠᱚᱲᱟ ᱯᱟᱥ ᱟᱨᱦᱚᱸ ᱮᱢ ᱞᱟᱹᱜᱤᱫ ᱨᱤᱠᱟᱹᱭᱮᱫᱼᱟ ᱛᱚ, ᱪᱮᱫ ᱮ ᱪᱤᱠᱟᱹᱭᱮᱫᱼᱟ ᱧᱮᱞᱟᱵᱚᱱ, ᱠᱤᱱᱛᱩ ᱚᱱᱟ ᱵᱚᱞ ᱫᱚ ᱡᱟᱹᱥᱛᱤ ᱯᱟᱥ ᱛᱮ ᱮᱢ ᱟᱠᱟᱫᱼᱟᱭ ᱰᱩᱢᱵᱩᱰᱤᱭᱟᱹ ᱠᱚᱲᱟ ᱴᱷᱮᱱ᱾ ᱚᱱᱠᱟᱜᱮ ᱱᱤᱛᱚᱜ ᱫᱷᱟᱹᱵᱤᱡ ᱰᱩᱢᱵᱩᱰᱤᱭᱟᱹ ᱠᱚᱲᱟ ᱦᱟᱜ ᱡᱟᱸᱜᱟ ᱨᱮᱜᱮ ᱵᱚᱞ, ᱚᱱᱠᱟᱜᱮ ᱡᱚᱴᱟ ᱠᱚᱲᱟ ᱯᱟᱥ ᱮᱢ ᱞᱟᱹᱜᱤᱫ ᱨᱤᱠᱟᱹ ᱞᱮᱫᱼᱟᱭ, ᱠᱤᱱᱛᱩ ᱚᱱᱟ ᱫᱚ ᱜᱟᱹᱞᱛᱤ ᱯᱟᱥ ᱛᱮ ᱮᱢ ᱟᱠᱟᱫ᱾ ᱱᱤᱛᱚᱜ ᱫᱚ ᱥᱤᱵᱱᱟᱛᱷ ᱠᱚᱲᱟ ᱦᱟᱜ ᱡᱟᱸᱜᱟ ᱨᱮ ᱵᱚᱞ, ᱚᱱᱠᱟᱜᱮ ᱡᱚᱴᱟ ᱠᱚᱲᱟ ᱯᱟᱥ ᱮᱢ ᱱᱤᱛᱚᱜ 1-0 ᱜᱳᱞ ᱨᱮᱠᱚ ᱢᱟᱲᱟᱝ ᱦᱟᱛᱟᱲ ᱟᱠᱟᱱᱟ, 0-1 ᱜᱳᱞ ᱨᱮ ᱰᱩᱢᱵᱩᱰᱤᱭᱟᱹ᱾ ᱥᱤᱵᱱᱟᱛᱷ ᱠᱚᱲᱟ ᱴᱷᱮᱱ ᱠᱷᱚᱱᱟᱜ᱾ ᱛᱚᱵᱮ ᱱᱩᱠᱩ ᱦᱚᱸ ᱠᱚᱢ ᱡᱩᱨᱤ ᱠᱚᱲᱟ ᱫᱚᱠᱚ ᱵᱟᱝ ᱠᱟᱱᱟ᱾ ᱚᱱᱠᱟᱜᱮ ᱡᱚᱴᱟ ᱠᱚᱲᱟ ᱯᱟᱥ ᱮᱢ ᱠᱟᱫᱟ, ᱱᱤᱛᱚᱜ ᱫᱷᱟᱹᱵᱤᱡ ᱛᱮ ᱥᱤᱵᱽᱱᱟᱛᱷ ᱠᱚᱲᱟ ᱦᱟᱜ ᱡᱟᱸᱜᱟ ᱨᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱞᱟᱹᱜᱤᱫ ᱱᱤᱛᱚᱜ ᱫᱷᱟᱹᱵᱤᱡ ᱛᱮ ᱡᱚᱴᱟ ᱠᱚᱲᱟ ᱦᱟᱜ ᱡᱟᱸᱜᱟ ᱨᱮᱜᱮ ᱵᱚᱞ᱾ ᱱᱤᱛᱚᱜ ᱡᱚᱴᱟ ᱠᱚᱲᱟ ᱯᱟᱥ ᱮᱢ ᱞᱟᱹᱜᱤᱫ ᱨᱤᱠᱟᱹ ᱞᱮᱫ ᱛᱟᱦᱮᱸᱫ, ᱠᱤᱱᱛᱩ ᱰᱩᱢᱵᱩᱰᱤᱦᱟᱹ ᱠᱚᱲᱟ ᱴᱷᱮᱱ ᱠᱷᱚᱱᱟᱜ ᱮᱲᱮ ᱦᱚᱪᱚ ᱟᱠᱟᱱᱟ᱾ ᱱᱤᱛᱚᱜ ᱫᱷᱟᱹᱵᱤᱡ ᱛᱮ ᱟᱨᱦᱚᱸ ᱜᱚᱞᱠᱤᱯᱟᱨ ᱯᱟᱥ ᱥᱟᱵ ᱜᱚᱫ ᱟᱠᱟᱫ ᱚᱱᱟ ᱵᱚᱞ ᱫᱚ ᱱᱤᱛᱚᱜ ᱫᱷᱟᱹᱵᱤᱡ ᱛᱮ ᱰᱩᱢᱵᱩᱰᱤᱦᱟᱹ᱾ ᱰᱩᱢᱵᱩᱰᱤᱦᱟᱹ ᱠᱚᱲᱟ ᱦᱟᱜ ᱡᱟᱸᱜᱟ ᱨᱮ ᱵᱚᱞ ᱛᱟᱦᱮᱸ ᱠᱟᱱᱟ, ᱠᱤᱱᱛᱩ ᱜᱚᱞᱤ ᱯᱳᱥᱴ ᱥᱩᱴᱤᱝ ᱞᱮᱫ ᱛᱟᱦᱮᱸ, ᱚᱱᱟ ᱵᱚᱞ ᱫᱚ ᱵᱟᱦᱨᱮ ᱜᱚᱫ ᱟᱠᱟᱱᱟ᱾ ᱚᱱᱠᱟᱜᱮ ᱡᱚᱴᱟ ᱠᱚᱲᱟ ᱯᱟᱥ ᱮᱢ ᱞᱟᱹᱜᱤᱫ ᱮ ᱨᱤᱠᱟᱹ ᱞᱮᱫᱼᱟᱭ, ᱠᱤᱱᱛᱩ ᱱᱤᱛᱚᱜ ᱫᱷᱟᱹᱵᱤᱡ ᱛᱮ ᱰᱩᱢᱵᱩᱰᱤᱦᱟᱹ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱱᱤᱛᱚᱜ ᱠᱤᱱᱛᱩ ᱮᱲᱮ ᱦᱚᱪᱚ ᱟᱠᱟᱱᱟᱭ ᱥᱤᱵᱽᱱᱟᱛᱷ ᱠᱚᱲᱟ ᱴᱷᱮᱱ ᱠᱷᱚᱱᱟᱜ᱾ ᱟᱨᱦᱚᱸ ᱮᱲᱮ ᱨᱩᱣᱟᱹᱲ ᱦᱚᱪᱚ ᱟᱠᱟᱱᱟᱭ ᱰᱩᱢᱵᱩᱰᱤᱦᱟᱹ ᱠᱚᱲᱟ ᱴᱷᱮᱱ ᱠᱷᱚᱱᱟᱜ᱾ ᱚᱱᱠᱟᱜᱮ ᱡᱚᱴᱟ ᱠᱚᱲᱟ ᱯᱟᱥ ᱮᱢ ᱞᱟᱹᱜᱤᱫ ᱮ ᱨᱤᱠᱟᱹ ᱞᱮᱫᱼᱟᱭ, ᱠᱤᱱᱛᱩ ᱥᱤᱵᱽᱱᱟᱛᱷ ᱠᱚᱲᱟ ᱦᱟᱜ ᱡᱟᱸᱜᱟ ᱨᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱱᱤᱛᱚᱜ ᱫᱷᱟᱹᱵᱤᱡ ᱛᱮ ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱱᱤᱛᱚᱜ ᱫᱷᱟᱹᱵᱤᱡ ᱛᱮ ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱟᱨᱦᱚᱸ ᱯᱟᱥ ᱮᱢ ᱟᱠᱟᱫᱟ, ᱠᱤᱱᱛᱩ ᱚᱱᱟ ᱵᱚᱞ ᱪᱮᱫ ᱪᱤᱠᱟᱹᱜ ᱠᱟᱱᱟ ᱦᱟᱯᱮ ᱵᱚᱱ ᱧᱮᱞᱟ᱾ ᱱᱤᱛᱚᱜ ᱫᱷᱟᱹᱵᱤᱡ ᱛᱮ ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱱᱤᱛᱚᱜ ᱫᱷᱟᱹᱵᱤᱡ ᱛᱮ ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱡᱚᱴᱟ ᱠᱚᱲᱟ ᱯᱟᱥ ᱮᱢ ᱞᱟᱹᱜᱤᱫ ᱨᱤᱠᱟᱹ, ᱠᱤᱱᱛᱩ ᱮᱲᱮ ᱦᱚᱪᱚ ᱟᱠᱟᱱᱟᱭ ᱰᱩᱢᱵᱩᱰᱤᱦᱟᱹ ᱠᱚᱲᱟ ᱴᱷᱮᱱ ᱠᱷᱚᱱᱟᱜ᱾ ᱛᱚᱵᱮ ᱥᱤᱵᱽᱱᱟᱛᱷ ᱠᱚᱲᱟ ᱢᱤᱫᱴᱤᱡ ᱜᱳᱞᱮ ᱡᱚᱢ ᱟᱠᱟᱫ ᱨᱮᱦᱚᱸ ᱠᱚᱢᱡᱳᱨᱤ ᱫᱚ ᱵᱟᱝ ᱠᱟᱱ ᱜᱮᱭᱟᱭ᱾ ᱚᱱᱠᱟᱜᱮ ᱫᱟᱨᱟᱢ ᱨᱩᱣᱟᱹᱲ ᱟᱠᱟᱫ ᱰᱩᱢᱵᱩᱰᱤᱦᱟᱹ ᱠᱚᱲᱟ, ᱱᱤᱛᱚᱜ ᱫᱷᱟᱹᱵᱤᱡ ᱛᱮ ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱡᱚᱴᱟ ᱠᱚᱲᱟ ᱯᱟᱥ ᱮᱢ ᱞᱟᱹᱜᱤᱫ ᱮ ᱨᱤᱠᱟᱹ ᱟᱠᱟᱫᱼᱟ, ᱱᱤᱛᱚᱜ ᱫᱷᱟᱹᱵᱤᱡ ᱛᱮ ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱥᱤᱵᱽᱱᱟᱛᱷ ᱠᱚᱲᱟ ᱦᱟᱜ ᱡᱟᱸᱜᱟ ᱨᱮᱜᱮ ᱵᱚᱞ᱾ ᱚᱱᱠᱟᱜᱮ ᱡᱚᱴᱟ ᱠᱚᱲᱟ ᱯᱟᱥ ᱮᱢ ᱟᱠᱟᱫᱟ, ᱛᱚᱵᱮ ᱪᱮᱫ ᱪᱤᱠᱟᱹᱜ ᱠᱟᱱᱟ? ᱚᱱᱟ ᱵᱚᱞ ᱫᱚ ᱵᱟᱦᱨᱮ ᱜᱚᱫ ᱟᱠᱟᱱᱟ᱾ ᱛᱚᱵᱮ ᱥᱚᱢᱚᱭ ᱨᱮᱱᱟᱜ ᱦᱚᱸ ᱥᱚᱢᱟᱱ ᱥᱚᱢᱟᱱ, ᱢᱟᱱᱮ ᱠᱤ ᱦᱟᱯ ᱴᱟᱭᱤᱢ ᱜᱚᱫ ᱟᱠᱟᱱᱟ᱾ ᱱᱚᱣᱟ ᱜᱚᱰᱟ ᱵᱷᱤᱛᱨᱤ ᱨᱮ ᱡᱟᱦᱟᱸ ᱮᱱᱮᱡ ᱵᱚᱱ ᱧᱮᱞᱮᱫ ᱛᱟᱦᱮᱸᱫ, ᱩᱯᱚᱨ ᱵᱮᱲᱟ ᱵᱟᱱᱟᱢ ᱪᱷᱳᱴᱩ FC, ᱚᱱᱟ ᱫᱚ ᱴᱨᱟᱭᱵᱮᱠᱚᱨ ᱨᱮᱠᱤᱱ ᱪᱟᱞᱟᱣ ᱞᱮᱱᱟ᱾ ᱚᱱᱟ ᱴᱨᱟᱭᱵᱮᱠᱚᱨ ᱫᱚ ᱪᱷᱳᱴᱩ FC ᱫᱟᱲᱮ ᱟᱠᱟᱱᱟ᱾ ᱛᱚᱵᱮ ᱱᱤᱛᱚᱜ ᱡᱟᱦᱟᱸ ᱜᱚᱰᱟ ᱨᱮᱵᱚᱱ ᱧᱮᱞᱮᱫᱼᱟ, ᱚᱱᱟ ᱫᱚ ᱰᱩᱢᱵᱩᱰᱤᱦᱟᱹ ᱵᱟᱱᱟᱢ ᱥᱤᱵᱽᱱᱟᱛᱷ ᱵᱷᱤᱛᱨᱤ ᱨᱮ ᱢᱮᱱᱟᱜ ᱟᱠᱟᱫᱼᱟ᱾ ᱠᱮᱯᱴᱮᱱ, ᱟᱹᱵᱤᱱ ᱱᱚᱰᱮ ᱵᱤᱱ ᱦᱤᱡᱩᱜᱼᱟ᱾ ᱱᱚᱰᱮ ᱠᱷᱚᱱᱟᱜ ᱡᱟᱦᱟᱸᱭ ᱠᱚ ᱫᱟᱲᱮᱭᱟᱜᱼᱟ ᱠᱚ, ᱱᱚᱰᱮ ᱞᱚᱴᱨᱤ ᱛᱟᱯᱮ ᱦᱩᱭᱩᱜᱼᱟ᱾ ᱡᱟᱦᱟᱸᱭ ᱵᱟᱭᱚᱜᱼᱟᱭ, ᱩᱱᱤ ᱫᱚ ᱟᱨ ᱫᱚᱦᱲᱟ ᱨᱮ ᱮᱱᱮᱡᱼᱟᱭ᱾ ᱡᱟᱦᱟᱸᱭ ᱡᱟᱦᱟᱸᱭ ᱠᱤᱱ ᱮᱱᱮᱡ᱾ ᱜᱟᱛᱮ ᱠᱚ, ᱜᱚᱰᱟ ᱛᱟᱞᱟᱨᱮ ᱡᱟᱦᱟᱸ ᱮᱱᱮᱡ ᱵᱚᱱ ᱧᱮᱞᱮᱫᱼᱟ ᱛᱟᱦᱮᱸᱫ, ᱥᱤᱵᱱᱟᱛᱷ ᱵᱷᱟᱨᱥᱮᱥ ᱰᱩᱢᱵᱩᱨᱰᱤᱦᱟᱹ, ᱱᱚᱣᱟ ᱨᱮᱫᱚ 1-1 ᱠᱤᱱ ᱜᱚᱯᱚᱞ ᱞᱮᱱᱟ᱾ ᱛᱚ ᱞᱟᱥᱴ ᱨᱮ ᱯᱮᱱᱟᱞᱴᱤ ᱥᱚᱴ ᱦᱩᱭᱱᱟ, ᱯᱮᱱᱟᱞᱴᱤ ᱨᱮᱫᱚ ᱱᱟᱜ ᱰᱩᱢᱵᱩᱨᱰᱤᱦᱟᱹ ᱡᱤᱛᱠᱟᱹᱨ ᱮᱱᱟ᱾ ᱛᱚ ᱡᱟᱦᱳᱠ, ᱰᱩᱢᱵᱩᱨᱰᱤᱦᱟᱹ ᱠᱮᱯᱴᱮᱱ ᱜᱚᱢᱠᱮ ᱦᱚᱸ ᱡᱟᱦᱳᱠ ᱟᱵᱚᱣᱟᱜ ᱪᱮᱱᱮᱞ ᱯᱟᱥᱴᱟ ᱠᱷᱚᱱ ᱟᱹᱰᱤ ᱟᱹᱰᱤᱧ ᱥᱟᱨᱦᱟᱣᱮᱭᱟ, ᱡᱟᱦᱟᱸ ᱪᱮ ᱛᱮᱦᱮᱧᱟᱜ ᱮᱱᱮᱡ ᱨᱮ ᱟᱹᱰᱤ ᱱᱟᱯᱟᱭ ᱡᱟᱦᱳᱠ ᱯᱮᱱᱟᱞᱴᱤ ᱛᱮ ᱨᱮᱦᱚᱸ ᱡᱤᱛᱠᱟᱹᱨ ᱮᱱᱟᱭ᱾ ᱛᱚ ᱚᱱᱟ ᱢᱮᱱᱛᱮ ᱜᱟᱛᱮ ᱠᱚ, ᱱᱚᱣᱟ ᱡᱟᱦᱟᱸ ᱠᱟᱱᱴᱟᱥᱚᱞᱟ ᱵᱚᱞ ᱮᱱᱮᱡ ᱫᱚ ᱱᱟᱜ ᱛᱮᱦᱮᱧ ᱫᱚ ᱱᱟᱜ ᱯᱷᱟᱥᱴ ᱰᱮ ᱠᱟᱱᱟ ᱛᱟᱵᱚᱱ᱾ ᱱᱚᱣᱟ ᱯᱷᱟᱥᱴ ᱰᱮ ᱨᱮ ᱢᱟ ᱱᱟᱜ ᱱᱚᱜᱼᱚᱭ ᱵᱚᱱ ᱧᱮᱞ ᱠᱮᱫ ᱜᱮᱭᱟ ᱠᱷᱮᱞ᱾ ᱛᱚ ᱱᱚᱝᱠᱟ ᱜᱮ ᱱᱟᱜ ᱠᱚᱱᱴᱤᱱᱤᱭᱩ ᱢᱟᱱᱮ 3, 4, 5, 5 ᱨᱮ ᱱᱟᱜ ᱯᱷᱟᱭᱱᱮᱞᱚᱜᱼᱟ᱾ ᱛᱚ ᱚᱱᱟ ᱯᱷᱟᱭᱱᱮᱞ ᱵᱞᱚᱜ ᱵᱷᱤᱰᱤᱭᱳ ᱦᱚᱸ ᱱᱟᱜ ᱟᱹᱰᱤ ᱱᱟᱯᱟᱭᱟ ᱟᱨ ᱟᱹᱰᱤ ᱪᱮᱦᱨᱟᱱᱟ᱾ ᱛᱚ ᱚᱱᱟ ᱠᱚ ᱦᱚᱸ ᱱᱟᱜ ᱤᱧ ᱫᱮᱠᱷᱟᱣ ᱟᱵᱚᱱᱟ᱾